ᱨᱟᱢᱮᱥ, ᱥᱟᱵᱮ ᱢᱮ ᱱᱩᱭ, ᱫᱮᱞᱟ ᱵᱚᱱ ᱤᱫᱤᱭᱮᱭᱟ᱾ ᱵᱟᱝᱟ ᱥᱟᱨ, ᱵᱟᱝᱟ ᱥᱟᱨ, ᱵᱟᱝᱟ ᱥᱟᱨ, ᱵᱟᱝᱟ ᱥᱟᱨ᱾ ᱫᱮᱞᱟ᱾ ᱫᱮᱞᱟ, ᱫᱮᱞᱟ, ᱪᱟᱞᱟᱜ ᱢᱮ᱾ ᱮᱭ, ᱟᱢ᱾ ᱪᱮᱫ ᱞᱮᱠᱟᱢ ᱵᱩᱡᱷᱟᱹᱣ ᱮᱫᱟ ᱜᱚ? ᱵᱩᱡᱷᱟᱹᱜ ᱠᱟᱱᱟ ᱱᱚᱣᱟ ᱨᱳᱜᱽ ᱫᱚ ᱤᱧᱟᱹᱜ ᱡᱤᱣᱤ ᱤᱫᱤ ᱩᱛᱟᱹᱨ ᱛᱤᱧᱟ ᱦᱟᱸᱜ ᱜᱚ᱾ ᱵᱟᱝᱟ ᱜᱚ, ᱚᱱᱠᱟᱱ ᱠᱟᱛᱷᱟ ᱫᱚ ᱟᱞᱚᱢ ᱨᱚᱲᱟ᱾ ᱤᱧ ᱢᱮᱛᱟᱫ ᱢᱮᱭᱟ ᱥᱮ, ᱢᱮᱛᱟᱫ ᱢᱮᱭᱟ ᱥᱮ ᱵᱤᱪ ᱨᱮ ᱯᱚᱭᱥᱟ ᱵᱟᱹᱱᱩᱜᱼᱟ, ᱟᱨᱦᱚᱸᱢ ᱦᱮᱡ ᱠᱟᱱᱟ ᱯᱚᱭᱥᱟ ᱠᱚᱭ᱾ ᱩᱴᱷᱟᱹᱣ ᱢᱮ, ᱩᱴᱷᱟᱹᱣ ᱜᱚᱫᱚᱜ ᱢᱮ ᱟᱨ ᱫᱚᱵᱟᱨᱟ ᱟᱞᱚᱢ ᱦᱮᱡ ᱦᱤᱡᱩᱜᱼᱟ ᱱᱚᱛᱮ᱾ ᱛᱟᱭᱱᱚᱢ ᱜᱚ, ᱫᱟᱜ ᱛᱮᱛᱟᱝ ᱠᱟᱱᱟ ᱟᱹᱰᱤ ᱡᱳᱨ ᱛᱮ᱾ ᱫᱟᱜ ᱟᱹᱜᱩᱭ ᱢᱮᱥᱮ᱾ ᱢᱟ ᱵᱮᱨᱮᱫ ᱢᱮ ᱜᱚ, ᱱᱮ ᱫᱟᱜ ᱧᱩ᱾ ᱪᱮᱫ ᱞᱮᱠᱟᱢ ᱵᱩᱡᱷᱟᱹᱣ ᱮᱫᱟ ᱜᱚ? ᱵᱩᱡᱷᱟᱹᱜ ᱠᱟᱱᱟ ᱱᱚᱣᱟ ᱨᱳᱜᱽ ᱫᱚ ᱤᱧᱟᱹᱜ ᱡᱤᱣᱤ ᱤᱫᱤ ᱩᱛᱟᱹᱨ ᱛᱤᱧᱟ ᱦᱟᱸᱜ ᱜᱚ᱾ ᱵᱟᱝᱟ ᱜᱚ, ᱚᱱᱠᱟᱱ ᱠᱟᱛᱷᱟ ᱫᱚ ᱟᱞᱚᱢ ᱨᱚᱲᱟ᱾ ᱚᱱᱠᱟ ᱜᱤᱧ ᱵᱩᱡᱷᱟᱹᱣ ᱮᱫᱟ᱾ ᱤᱧ ᱯᱟᱭᱥᱟ ᱡᱟᱦᱟᱸ ᱞᱮᱠᱟ ᱠᱟᱛᱮ ᱜᱤᱧ ᱡᱚᱜᱟᱲᱟ ᱟᱨ ᱞᱟᱹᱴᱩ ᱰᱚᱠᱴᱚᱨ ᱴᱷᱮᱡ ᱤᱫᱤ ᱠᱟᱛᱮ ᱟᱢᱤᱧ ᱨᱟᱱ ᱵᱮᱥ ᱦᱚᱪᱚ ᱢᱮᱭᱟ ᱜᱚ, ᱟᱞᱚᱢ ᱪᱤᱱᱛᱟᱹᱭᱟ᱾ ᱚᱠᱟᱨᱮ ᱩᱱᱟᱹᱜ ᱰᱷᱮᱨ ᱯᱚᱭᱥᱟ ᱫᱚᱢ ᱧᱟᱢᱟ ᱡᱮ ᱟᱵᱚ ᱫᱚ ᱞᱟᱹᱴᱩ ᱰᱚᱠᱴᱚᱨ ᱴᱷᱮᱱ ᱵᱚ ᱪᱟᱞᱟᱣ ᱫᱟᱲᱮᱭᱟᱜᱼᱟ? ᱟᱞᱚᱢ ᱪᱤᱱᱛᱟᱹᱭᱟ ᱜᱚ, ᱤᱧ ᱡᱟᱦᱟᱸ ᱠᱷᱚᱡ ᱜᱤᱧ ᱧᱟᱢ ᱜᱮᱭᱟ᱾ ᱮ ᱜᱚ, ᱛᱤᱦᱤᱧ ᱫᱚ ᱥᱟᱹᱢᱩ ᱢᱤᱴᱤᱝ ᱠᱟᱱ ᱛᱟᱞᱮᱭᱟ, ᱟᱫᱚ ᱤᱧ ᱫᱚ ᱢᱤᱴᱤᱝ ᱛᱤᱧ ᱪᱟᱞᱟᱜ ᱠᱟᱱᱟ᱾ ᱟᱢ ᱫᱚ ᱢᱟ ᱜᱤᱛᱤᱡ ᱡᱤᱨᱟᱹᱜ ᱢᱮ, ᱦᱳᱭ? ᱦᱳᱭ, ᱦᱳᱭ, ᱜᱤᱛᱤᱡ ᱡᱤᱨᱟᱹᱜ ᱠᱟᱱᱟ᱾ ᱴᱷᱤᱠ ᱜᱮᱭᱟ ᱛᱚᱵᱮ, ᱢᱟ ᱡᱤᱨᱟᱹᱣ ᱠᱚᱜ ᱢᱮ᱾ ᱦᱳᱭ, ᱡᱚᱞᱫᱤ ᱦᱤᱡᱩᱜᱼᱟ᱾ ᱦᱳᱭ᱾ ᱪᱟᱸᱫᱽᱱᱤ, ᱮᱱᱟᱱ ᱞᱤᱧ ᱦᱮᱡ ᱟᱠᱟᱱᱟ, ᱟᱨ ᱢᱤᱫᱴᱮᱱ ᱦᱚᱲ ᱦᱚᱸ ᱵᱟᱹᱱᱩᱜ ᱠᱚᱣᱟ᱾ ᱫᱮᱥᱮ ᱦᱚᱦᱚ ᱟᱹᱜᱩ ᱠᱚᱢ᱾ ᱦᱮᱸ, ᱩᱥᱟᱹᱨᱟ ᱦᱚᱦᱚ ᱠᱚᱢ᱾ ᱟᱪᱪᱷᱟ ᱨᱚᱢᱮᱥ, ᱱᱚᱰᱮᱱ ᱠᱚ ᱜᱚᱜᱚ ᱦᱚᱲ ᱫᱚ ᱱᱚᱝᱠᱟ ᱜᱮ ᱫᱤᱱᱟᱹᱢ ᱦᱤᱞᱳᱜ, ᱫᱤᱱᱟᱹᱢ ᱫᱩᱲᱩᱵ ᱨᱮ ᱵᱤᱞᱚᱢ ᱜᱮᱠᱚ ᱦᱤᱡᱩᱜᱼᱟ ᱥᱮ? ᱦᱮᱸ ᱥᱟᱨ, ᱱᱮᱛᱟᱨ ᱫᱚ ᱠᱟᱹᱢᱤ ᱫᱤᱱ ᱠᱟᱱᱟ ᱥᱮ, ᱟᱫᱚ ᱚᱱᱟᱛᱮ ᱛᱷᱚᱲᱟ ᱜᱟᱱ ᱵᱤᱞᱚᱢ ᱧᱚᱜ ᱠᱚ ᱦᱤᱡᱩᱜ ᱛᱟᱦᱮᱱᱟ᱾ ᱟᱫᱚ ᱟᱢ ᱱᱩᱠᱩ ᱛᱷᱚᱲᱟ ᱪᱮᱫ ᱟᱠᱚ ᱢᱮ, ᱥᱚᱢᱚᱭ ᱨᱮᱠᱚ ᱦᱤᱡᱩᱜ᱾ ᱡᱮᱢᱚᱱ ᱥᱚᱢᱚᱭ ᱨᱮ ᱢᱤᱴᱤᱝ ᱦᱩᱭ ᱞᱮᱱ ᱠᱷᱟᱡ ᱩᱥᱟᱹᱨᱟ ᱠᱚ ᱪᱟᱞᱟᱜᱼᱟ ᱟᱨ ᱟᱠᱚᱣᱟᱜ ᱚᱲᱟᱜ ᱨᱮᱭᱟᱜ ᱠᱟᱹᱢᱤ ᱠᱚᱠᱚ ᱯᱩᱨᱟᱹᱣ ᱫᱟᱲᱮᱭᱟᱜᱼᱟ᱾ ᱚᱱᱟ ᱤᱭᱟᱹᱛᱮ ᱱᱩᱠᱩ ᱟᱜᱽᱞᱟ ᱵᱮᱴᱷᱚᱠ ᱠᱷᱚᱱ ᱫᱚ ᱟᱢ ᱩᱱᱠᱩᱢ ᱞᱟᱹᱭ ᱪᱮᱫ ᱟᱠᱚᱣᱟ ᱡᱮ ᱥᱚᱢᱚᱭ ᱨᱮ ᱦᱤᱡᱩᱜ ᱨᱮᱭᱟᱜ ᱯᱮ ᱠᱩᱨᱩᱢᱩᱴᱩᱭᱟ ᱟᱨ ᱦᱤᱡᱩᱜ ᱯᱮ᱾ ᱮᱱᱛᱮ ᱱᱚᱣᱟ ᱜᱨᱩᱯ ᱠᱷᱚᱱ ᱫᱚ ᱟᱭᱢᱟ ᱥᱤᱠᱷᱟᱹᱣᱱᱟ ᱠᱚ ᱧᱟᱢᱟ, ᱟᱨ ᱚᱱᱟ ᱥᱤᱠᱷᱟᱹᱣᱱᱟ ᱵᱟᱠᱚ ᱪᱮᱫ ᱞᱮᱠᱷᱟᱡ ᱫᱚ ᱜᱨᱩᱯ ᱨᱮᱭᱟᱜ ᱠᱳᱱᱳ ᱢᱟᱱᱮ ᱜᱮ ᱵᱟᱝ ᱦᱩᱭᱩᱜ ᱛᱟᱦᱮᱱᱟ᱾ ᱚᱱᱟᱛᱮ ᱥᱚᱢᱚᱭ ᱨᱮᱭᱟᱜ ᱵᱷᱮᱞᱩᱢ ᱞᱟᱹᱭ ᱟᱠᱚᱣᱟ ᱟᱨ ᱟᱜᱽᱞᱟ ᱵᱮᱴᱷᱚᱠ ᱠᱷᱚᱱ ᱫᱚ ᱥᱚᱢᱚᱭ ᱨᱮ ᱦᱤᱡᱩᱜ ᱮᱢ ᱢᱮᱛᱟ ᱠᱚᱣᱟ, ᱴᱷᱤᱠ ᱜᱮᱭᱟ? ᱦᱮᱸ ᱥᱟᱨ, ᱤᱧ ᱟᱜᱽᱞᱟ ᱵᱮᱴᱷᱚᱠ ᱨᱮ ᱮᱠᱫᱚᱢ ᱥᱚᱢᱚᱭ ᱤᱧ ᱞᱟᱹᱭ ᱴᱷᱤᱠ ᱠᱚᱣᱟ᱾ ᱴᱷᱤᱠ ᱜᱮᱭᱟ᱾ ᱴᱷᱤᱠ᱾ ᱢᱟᱨᱟᱝ ᱜᱚ, ᱢᱟᱨᱟᱝ ᱜᱚ, ᱚᱲᱟᱜ ᱨᱮ ᱢᱮᱱᱟᱜᱼᱟ ᱥᱮ ᱵᱟᱝ? ᱢᱮᱱᱟᱜ ᱜᱮᱭᱟ᱾ ᱛᱮᱦᱮᱧ ᱱᱚᱰᱮ ᱥᱟᱦᱮᱵ ᱠᱚ ᱦᱮᱡ ᱠᱟᱱᱟ ᱟᱨ ᱟᱢᱟᱜ ᱟᱫᱷᱟᱨ ᱠᱟᱨᱰ ᱟᱹᱜᱩ ᱛᱚᱨᱟᱭ ᱢᱮ᱾ ᱟᱪᱪᱷᱟ᱾ ᱞᱳᱱ ᱯᱚᱭᱥᱟ ᱦᱟᱛᱟᱣ ᱞᱟᱹᱜᱤᱫ ᱥᱮ ᱵᱟᱝ? ᱦᱮᱸ, ᱦᱟᱛᱟᱣ ᱜᱮ ᱞᱳᱱ ᱯᱚᱭᱥᱟ ᱫᱚ᱾ ᱦᱟᱛᱟᱣ ᱜᱮ ᱯᱚᱭᱥᱟ ᱠᱚᱢ ᱞᱟᱜᱟᱣ ᱠᱟᱱᱟ᱾ ᱦᱮᱸ, ᱛᱚ ᱫᱮᱞᱟᱝ ᱟᱫᱷᱟᱨ ᱠᱟᱨᱰ ᱟᱢᱟᱜ ᱟᱹᱜᱩ ᱛᱚᱨᱟᱭ ᱢᱮ᱾ ᱰᱩᱝᱨᱤ ᱫᱚ ᱦᱮᱡ ᱠᱟᱱ ᱜᱮᱭᱟ? ᱵᱟᱭ ᱦᱮᱡ ᱠᱟᱱᱟ᱾ ᱵᱟᱭ ᱦᱮᱡ ᱠᱟᱱᱟ, ᱫᱮᱞᱟ ᱛᱚᱵᱮ ᱩᱱᱤ ᱦᱚᱸ ᱦᱚᱦᱚ ᱟᱹᱜᱩᱭᱮᱭᱟ᱾ ᱦᱮᱸ, ᱫᱮᱞᱟ, ᱫᱮᱞᱟ᱾ ᱡᱚᱦᱟᱨ ᱜᱮ ᱥᱟᱨ᱾ ᱡᱚᱦᱟᱨ ᱜᱮ᱾ ᱢᱟ ᱫᱩᱲᱩᱵ ᱯᱮ᱾ ᱪᱟᱸᱫᱽᱱᱤ, ᱡᱟᱦᱟᱱᱟᱜ ᱪᱟᱴᱟᱭ ᱠᱚ ᱢᱮᱱᱟᱜ ᱠᱷᱟᱡ ᱟᱴᱮᱫ ᱞᱟᱹᱜᱤᱫ ᱟᱹᱜᱩᱭ ᱯᱮ ᱟᱨ ᱱᱚᱰᱮ ᱟᱴᱮᱫ ᱯᱮ ᱟᱨ ᱫᱩᱲᱩᱵ ᱯᱮ᱾ ᱦᱳᱭ, ᱢᱮᱱᱟᱜ ᱜᱮᱭᱟ, ᱟᱫᱚ ᱚᱲᱟᱜ ᱨᱮ ᱟᱹᱜᱩ ᱦᱩᱭᱩᱜᱼᱟ᱾ ᱴᱷᱤᱠ ᱜᱮᱭᱟ, ᱢᱟ ᱟᱹᱜᱩᱭ ᱯᱮ᱾ ᱴᱷᱤᱠ ᱜᱮᱭᱟ᱾ ᱮ ᱜᱚ, ᱟᱵᱮᱱᱟᱜ ᱚᱲᱟᱜ ᱜᱮ ᱥᱩᱨ ᱧᱚᱜ ᱢᱮᱱᱟᱜᱼᱟ, ᱫᱩᱥᱮ ᱟᱹᱜᱩᱭ ᱵᱮᱱ᱾ ᱦᱮᱸ, ᱟᱹᱜᱩᱭ ᱫᱟᱞᱤᱧ᱾ ᱟᱪᱪᱷᱟ ᱪᱟᱸᱫᱽᱱᱤ, ᱠᱟᱜᱚᱡᱽ ᱯᱮ ᱟᱹᱜᱩ ᱠᱟᱜ ᱜᱮᱭᱟ ᱥᱮ? ᱦᱮᱸ ᱥᱟᱨ, ᱥᱟᱱᱟᱢ ᱠᱚ ᱟᱹᱜᱩ ᱠᱟᱜ ᱜᱮᱭᱟ᱾ ᱟᱪᱪᱷᱟ, ᱴᱷᱤᱠ ᱜᱮᱭᱟ᱾ ᱱᱚᱜᱼᱚᱭ ᱪᱮ ᱪᱟᱹᱴᱟᱹᱭ ᱟᱹᱜᱩ ᱠᱮᱫ, ᱢᱟ ᱱᱚᱝᱠᱟ ᱛᱮ ᱟᱴᱮᱫ ᱯᱮ ᱟᱨ ᱫᱩᱲᱩᱵ ᱛᱟᱵᱚᱱ ᱯᱮ᱾ ᱢᱟ ᱫᱩᱲᱩᱵ ᱛᱟᱵᱚᱱ ᱯᱮ᱾ ᱟᱪᱪᱷᱟ, ᱴᱷᱤᱠ ᱜᱮᱭᱟ, ᱥᱟᱦᱮᱵ ᱮ ᱞᱟᱹᱭ ᱛᱟᱵᱚᱱᱟ ᱞᱳᱱ ᱵᱟᱠᱷᱨᱟ ᱛᱮ, ᱦᱳᱭ᱾ ᱴᱷᱤᱠ ᱜᱮᱭᱟ ᱛᱚᱵᱮ᱾ ᱟᱨ ᱟᱯᱮ ᱛᱚ ᱜᱨᱩᱯ ᱨᱮ ᱟᱭᱢᱟ ᱥᱟᱸᱜᱮ ᱢᱮᱱᱟᱜ ᱯᱮᱭᱟ, ᱟᱫᱚ ᱟᱹᱰᱤ ᱠᱚᱢ ᱦᱚᱲ ᱯᱮ ᱦᱮᱡ ᱟᱠᱟᱱᱟ ᱛᱮᱦᱮᱧ᱾ ᱚᱠᱟ ᱥᱮᱫ ᱯᱮ ᱪᱟᱞᱟᱣᱟ? ᱥᱟᱨ, ᱱᱮᱛᱟᱨ ᱫᱚ ᱠᱟᱹᱢᱤ ᱫᱤᱱ ᱠᱟᱱᱟ ᱛᱚ, ᱚᱱᱟ ᱤᱭᱟᱹᱛᱮ ᱵᱟᱠᱚ ᱦᱮᱡ ᱞᱮᱱᱟ᱾ ᱟᱪᱪᱷᱟ, ᱴᱷᱤᱠ ᱜᱮᱭᱟ, ᱩᱱᱠᱩ ᱵᱟᱠᱚ ᱦᱮᱡ ᱞᱮᱱ, ᱩᱱᱠᱩ ᱜᱨᱩᱯ ᱨᱮᱛᱚ ᱠᱚ ᱛᱟᱦᱮᱱ ᱜᱮᱭᱟ? ᱦᱮᱸ ᱥᱟᱨ, ᱛᱟᱦᱮᱱ ᱜᱮᱭᱟ᱾ ᱛᱚᱵᱮ ᱴᱷᱤᱠ ᱜᱮᱭᱟ, ᱟᱯᱮ ᱱᱤᱛᱚᱜ ᱱᱤᱱᱟᱹᱜ ᱦᱚᱲ ᱜᱮ ᱞᱳᱱ ᱵᱟᱠᱷᱨᱟᱧ ᱞᱟᱹᱭ ᱟᱯᱮ ᱠᱟᱱᱟ᱾ ᱱᱚᱣᱟ ᱞᱳᱱ ᱪᱮᱫ ᱞᱟᱹᱜᱤᱫ ᱠᱚ ᱮᱢᱚᱜ ᱠᱟᱱᱟ ᱟᱨ ᱱᱚᱣᱟ ᱞᱳᱱ ᱫᱚ ᱪᱤᱠᱟᱹᱭ ᱦᱩᱭᱩᱜᱼᱟ ᱟᱨ ᱪᱮᱫ ᱞᱮᱠᱟᱛᱮ ᱨᱩᱣᱟᱹᱲ ᱦᱩᱭᱩᱜᱼᱟ, ᱚᱱᱟ ᱠᱚ ᱵᱟᱠᱷᱨᱟ ᱛᱮ᱾ ᱛᱚᱵᱮ ᱱᱚᱣᱟ ᱞᱳᱱ ᱫᱚ ᱥᱚᱨᱠᱟᱨ ᱥᱮᱫ ᱠᱷᱚᱱ ᱧᱟᱢᱚᱜ ᱠᱟᱱᱟ ᱟᱨ ᱟᱵᱚ ᱨᱮᱸᱜᱮᱡ ᱱᱟᱪᱟᱨ ᱠᱚ ᱨᱟᱠᱟᱵ ᱵᱚᱱ ᱞᱟᱹᱜᱤᱫ ᱤᱭᱟᱹᱛᱮ ᱥᱚᱨᱠᱟᱨ ᱫᱚ ᱞᱳᱱᱮ ᱮᱢᱚᱜ ᱠᱟᱱᱟ ᱜᱨᱩᱯ ᱨᱮ᱾ ᱟᱨ ᱱᱚᱣᱟ ᱜᱨᱩᱯ ᱨᱮ ᱱᱤᱛᱚᱜ ᱟᱯᱮᱭᱟᱜ ᱜᱨᱩᱯ ᱨᱮᱫᱚ ᱯᱨᱚᱛᱮᱠ ᱡᱚᱱ 60,000 ᱠᱟᱛᱮ ᱯᱚᱭᱥᱟ ᱯᱟᱥ ᱠᱟᱱ ᱛᱟᱯᱮᱭᱟ᱾ ᱟᱨ ᱱᱚᱣᱟ ᱫᱚ ᱟᱯᱮ ᱜᱟᱯᱟ ᱛᱮᱜᱮ ᱟᱯᱮᱭᱟᱜ ᱠᱷᱟᱛᱟ ᱨᱮ ᱦᱤᱡᱩᱜ ᱛᱟᱯᱮᱭᱟ ᱱᱟᱜ᱾ ᱟᱫᱚ ᱚᱱᱟ ᱤᱭᱟᱹᱛᱮ ᱱᱚᱣᱟ ᱞᱳᱱ ᱦᱟᱛᱟᱣ ᱠᱟᱛᱮ ᱟᱯᱮ ᱪᱮᱫ ᱠᱚᱯᱮ ᱠᱟᱹᱢᱤᱭᱟ, ᱚᱱᱟ ᱛᱷᱚᱲᱟ ᱟᱯᱮ ᱠᱷᱚᱱ ᱵᱟᱰᱟᱭ ᱥᱟᱱᱟᱧ ᱠᱟᱱᱟ᱾ ᱪᱮᱫᱟᱜ ᱥᱮ ᱱᱚᱣᱟ ᱞᱳᱱ ᱯᱚᱭᱥᱟ ᱫᱚ ᱥᱚᱯᱛᱟ ᱥᱚᱯᱛᱟ ᱟᱯᱮ ᱫᱩᱲᱩᱵ ᱦᱩᱭᱩᱜ ᱠᱟᱱ ᱛᱟᱯᱮᱭᱟ, ᱚᱱᱟ ᱫᱩᱲᱩᱵ ᱨᱮᱜᱮ ᱡᱟᱢᱟᱭ ᱦᱩᱭᱩᱜᱼᱟ᱾ ᱟᱫᱚ ᱚᱱᱟ ᱤᱭᱟᱹᱛᱮ ᱟᱯᱮ ᱪᱮᱫ ᱠᱚᱯᱮ ᱠᱟᱹᱢᱤᱭᱟ, ᱠᱟᱹᱴᱤᱡ ᱤᱧ ᱛᱷᱚᱲᱟ ᱵᱟᱰᱟᱭ ᱥᱟᱱᱟᱧ ᱠᱟᱱᱟ᱾ ᱟᱫᱚ ᱟᱯᱮ ᱢᱤᱢᱤᱫ ᱠᱚ ᱟᱯᱮᱧ ᱠᱩᱞᱤ ᱯᱮᱭᱟ, ᱴᱷᱤᱠ ᱜᱮᱭᱟ? ᱟᱪᱪᱷᱟ ᱪᱟᱸᱫᱽᱱᱤ, ᱟᱢ ᱢᱟ ᱞᱟᱹᱭ ᱢᱮ, ᱱᱚᱣᱟ 60,000 ᱧᱟᱢ ᱠᱟᱛᱮ ᱟᱢ ᱪᱮᱫ ᱮᱢ ᱠᱟᱹᱢᱤᱭᱟ? ᱥᱟᱨ, ᱤᱧ ᱫᱚ ᱨᱟᱥᱚᱱ ᱫᱚᱠᱟᱱ ᱠᱷᱩᱞᱟᱹᱣ᱾ ᱟᱪᱪᱷᱟ, ᱴᱷᱤᱠ ᱜᱮᱭᱟ, ᱟᱹᱰᱤ ᱢᱚᱡᱽ᱾ ᱟᱪᱪᱷᱟ ᱢᱤᱞᱚᱱᱤ ᱫᱮᱵᱤ, ᱟᱢ ᱫᱚ ᱱᱚᱣᱟ ᱞᱳᱱ ᱯᱚᱭᱥᱟ ᱧᱟᱢ ᱠᱟᱛᱮ ᱪᱮᱫ ᱮᱢ ᱪᱤᱠᱟᱹᱭᱟ? ᱤᱧ ᱫᱚ ᱥᱚᱵᱽᱡᱤ ᱫᱚᱠᱟᱱᱤᱧ ᱠᱷᱩᱞᱟᱹᱣᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ᱾ ᱟᱨ ᱟᱢ ᱫᱚ ᱞᱳᱱ ᱦᱟᱛᱟᱣ ᱠᱟᱛᱮ ᱪᱮᱫ ᱮᱢ ᱪᱤᱠᱟᱹᱭᱟ? ᱥᱟᱨ, ᱤᱧ ᱫᱚ ᱯᱚᱭᱥᱟ ᱨᱮᱭᱟᱜ ᱟᱪᱪᱷᱟ, ᱴᱷᱤᱠ ᱜᱮᱭᱟ, ᱥᱟᱱᱟᱢ ᱯᱮ ᱟᱸᱡᱚᱢ ᱠᱮᱫᱟ, ᱵᱩᱡᱽ ᱠᱮᱫᱟ ᱯᱮ᱾ ᱟᱫᱚ ᱫᱮᱱ ᱟᱯᱟᱱ ᱟᱹᱯᱤᱱ ᱟᱯᱮᱭᱟᱜ ᱰᱚᱠᱩᱢᱮᱱᱴ ᱡᱚᱢᱟᱭ ᱛᱟᱯᱮ᱾ ᱯᱮ ᱛᱷᱤᱨ ᱠᱟᱱᱟ, ᱫᱮᱱ ᱠᱷᱟᱛᱟ ᱟᱨ ᱟᱫᱷᱟᱨ ᱠᱟᱨᱰ ᱫᱮ᱾ ᱡᱚᱛᱚ ᱦᱚᱲᱟᱜ ᱦᱮᱱᱟᱜ ᱜᱮᱭᱟ ᱛᱚ? ᱟᱪᱪᱷᱟ ᱨᱚᱢᱮᱥ, ᱱᱚᱣᱟ ᱰᱚᱠᱩᱢᱮᱱᱴ ᱱᱩᱠᱩᱣᱟᱜ ᱥᱟᱱᱟᱢᱮᱢ ᱡᱚᱢᱟ ᱠᱮᱫᱟ ᱛᱚ? ᱦᱮᱸ, ᱡᱚᱢᱟ ᱠᱤᱫᱟᱹᱧ᱾ ᱴᱷᱤᱠ ᱜᱮᱭᱟ, ᱛᱚᱵᱮ ᱪᱟᱸᱫᱽᱱᱤ ᱟᱨ ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱦᱚᱸ ᱛᱮᱦᱮᱧ ᱟᱢ ᱢᱮᱛᱟᱣ ᱠᱚᱣᱟᱢ, ᱟᱹᱭᱩᱵ ᱛᱮᱢ ᱡᱟᱨᱣᱟᱭ ᱛᱟᱠᱚᱣᱟ ᱚᱱᱟ ᱩᱱᱠᱩᱣᱟᱜ ᱰᱚᱠᱩᱢᱮᱱᱴ ᱟᱨ ᱚᱱᱟ ᱚᱯᱷᱤᱥ ᱯᱮ ᱤᱫᱤ ᱦᱚᱴᱚ ᱠᱟᱜᱼᱟ᱾ ᱛᱚᱵᱮ ᱟᱹᱱᱤᱡ ᱜᱮ ᱟᱯᱮᱭᱟᱜ ᱯᱚᱭᱥᱟ ᱦᱤᱡᱩᱜᱼᱟ, ᱟᱨ ᱵᱟᱝᱠᱷᱟᱱ ᱵᱟᱝ ᱦᱮᱡ ᱫᱟᱲᱮᱭᱟᱜᱼᱟ᱾ ᱴᱷᱤᱠ ᱜᱮᱭᱟ, ᱟᱢ ᱛᱚᱵᱮ ᱛᱮᱦᱮᱧ ᱟᱹᱭᱩᱵ ᱛᱮᱦᱚᱸ ᱚᱱᱟ ᱰᱚᱠᱩᱢᱮᱱᱴ ᱩᱱᱠᱩᱣᱟᱜ ᱮᱢ ᱤᱫᱤ ᱦᱚᱪᱚ ᱠᱚᱣᱟ, ᱴᱷᱤᱠ? ᱴᱷᱤᱠ ᱜᱮᱭᱟ ᱥᱟᱨ᱾ ᱴᱷᱤᱠ ᱜᱮᱭᱟ, ᱢᱟ ᱛᱚᱵᱮ ᱪᱟᱞᱟᱜ ᱠᱟᱱᱟᱞᱤᱧ, ᱴᱷᱤᱠ? ᱦᱳᱭ ᱥᱟᱨ᱾ ᱫᱮᱞᱟ ᱟᱵᱚ ᱵᱚᱱ ᱪᱟᱞᱟᱜᱼᱟ᱾ ᱮ ᱜᱚ, ᱱᱚᱰᱮᱢ ᱫᱩᱲᱩᱵ ᱠᱟᱱ, ᱟᱢ ᱢᱟᱧ ᱢᱮᱱ ᱠᱟᱜ ᱢᱮ ᱜᱤᱛᱤᱡ ᱡᱤᱨᱟᱹᱣ ᱠᱚᱜ ᱢᱮ᱾ ᱮᱜᱳ, ᱜᱤᱛᱤᱡ ᱜᱤᱛᱤᱡ ᱛᱤᱧ ᱞᱟᱸᱜᱟ ᱪᱟᱵᱟᱭᱮᱱᱟ᱾ ᱚᱱᱟᱛᱮ ᱱᱟᱥᱮ ᱤᱧ ᱜᱤᱛᱤᱡ ᱡᱤᱨᱟᱹᱣ ᱠᱟᱱᱟ᱾ ᱢᱮᱱᱠᱷᱟᱱ ᱟᱢ ᱫᱚ ᱵᱮᱥ ᱵᱟᱢ ᱵᱩᱡᱷᱟᱹᱣ ᱫᱟ, ᱟᱢ ᱫᱚ ᱱᱤᱛᱚᱜ ᱫᱚ ᱜᱤᱛᱤᱡ ᱠᱟᱛᱮ ᱡᱤᱨᱟᱹᱜ ᱢᱮ᱾ ᱜᱤᱛᱤᱡ ᱜᱤᱛᱤᱡ ᱛᱮ ᱥᱟᱨᱟ ᱫᱤᱱ ᱜᱤᱛᱤᱡ ᱜᱤᱛᱤᱡ ᱞᱟᱸᱜᱟ ᱪᱟᱵᱟᱜ ᱠᱟᱱᱟ᱾ ᱟᱪᱪᱷᱟ ᱜᱚ, ᱴᱷᱤᱠ ᱜᱮ᱾ ᱮ ᱜᱚ, ᱢᱤᱫ ᱠᱟᱛᱷᱟᱧ ᱞᱟᱹᱭ ᱟᱢᱟ? ᱦᱮᱸ ᱜᱚ᱾ ᱛᱤᱦᱤᱧ ᱥᱮ ᱟᱞᱮ ᱥᱟᱹᱢᱩ ᱢᱤᱴᱤᱝ ᱨᱮ ᱵᱟᱨᱭᱟ ᱥᱟᱦᱮᱵ ᱠᱤᱱ ᱦᱮᱡ ᱠᱟᱱ ᱛᱟᱦᱮᱱᱟ᱾ ᱩᱱᱠᱤᱱ ᱥᱮ ᱢᱮᱱ ᱠᱟᱫᱟ ᱠᱤᱱ, ᱟᱯᱮ ᱱᱚᱣᱟ ᱥᱟᱹᱢᱩ ᱜᱨᱩᱯ ᱠᱷᱚᱱ 60,000 ᱠᱟᱛᱮ ᱯᱚᱭᱥᱟ ᱯᱮ ᱧᱟᱢᱟ, ᱟᱨ ᱚᱱᱟ ᱯᱚᱭᱥᱟ ᱫᱚ ᱜᱟᱯᱟ ᱜᱮ ᱠᱷᱟᱛᱟ ᱨᱮ ᱦᱟᱸᱜ ᱠᱚ ᱰᱟᱞᱟᱣᱟ᱾ ᱟᱨ ᱦᱮᱡ ᱞᱮᱱ ᱠᱷᱟᱡ ᱥᱮ ᱜᱚ, ᱢᱚᱡᱽ ᱱᱟᱯᱟᱭ ᱰᱚᱠᱴᱚᱨ ᱴᱷᱮᱱ ᱤᱫᱤ ᱢᱮᱭᱟ ᱟᱨᱤᱧ ᱨᱟᱱ ᱵᱮᱥ ᱦᱚᱪᱚ ᱢᱮᱭᱟ᱾ ᱟᱪᱪᱷᱟ, ᱴᱷᱤᱠ ᱜᱮᱭᱟ᱾ ᱟᱪᱪᱷᱟ ᱜᱚ, ᱴᱷᱤᱠ ᱜᱮᱭᱟ ᱛᱚᱵᱮ᱾ ᱱᱤᱛᱚᱜ ᱫᱚ ᱫᱟᱠᱟ ᱩᱛᱩ ᱠᱚᱧ ᱤᱥᱤᱱ ᱞᱮᱜᱮ ᱤᱧ ᱫᱚ, ᱦᱳᱭ᱾ ᱦᱮᱸ, ᱦᱳᱭ᱾ ᱟᱨ ᱟᱢ ᱫᱚ ᱢᱟ ᱡᱤᱨᱟᱹᱣ ᱠᱚᱜ ᱢᱮ᱾ ᱴᱷᱤᱠ ᱜᱮᱭᱟ᱾ ᱢᱟᱹᱞᱤᱠ, ᱠᱟᱹᱢᱤ ᱠᱚᱫᱚ ᱥᱟᱱᱟᱢᱤᱧ ᱥᱟᱹᱛ ᱠᱮᱫᱟ᱾ ᱴᱷᱤᱠ ᱜᱮᱭᱟ, ᱛᱚᱵᱮ ᱠᱟᱹᱢᱤ ᱠᱚᱢ ᱥᱟᱹᱛ ᱠᱮᱫ ᱠᱷᱟᱡ, ᱛᱚᱵᱮ ᱚᱲᱟᱜ ᱛᱮ ᱪᱟᱞᱟᱜ ᱢᱮ᱾ ᱢᱟᱹᱞᱤᱠ, ᱴᱷᱤᱠ ᱜᱮᱭᱟ, ᱚᱲᱟᱜ ᱢᱟᱧ ᱪᱟᱞᱟᱜ ᱜᱮᱭᱟ, ᱢᱮᱱᱠᱷᱟᱱ ᱤᱧ ᱫᱚ ᱯᱚᱭᱥᱟ ᱨᱮᱭᱟᱜ ᱡᱟᱹᱨᱩᱲ ᱯᱟᱲᱟᱣ ᱠᱟᱣᱫᱤᱧᱟ᱾ 1000 ᱜᱟᱱ ᱯᱚᱭᱥᱟ ᱮᱢᱟᱣᱟᱹᱧ ᱢᱮ᱾ ᱯᱚᱭᱥᱟ? ᱱᱚᱣᱟ ᱵᱤᱪ ᱢᱟᱹᱦᱱᱟᱹ ᱨᱮᱫᱚ ᱯᱚᱭᱥᱟ ᱫᱚ ᱚᱠᱟᱨᱤᱧ ᱧᱟᱢᱟ? ᱫᱚ ᱚᱱᱠᱟ ᱜᱮ ᱚᱲᱟᱜ ᱛᱮ ᱨᱩᱣᱟᱹᱲ ᱢᱮ᱾ ᱯᱚᱭᱥᱟ ᱫᱚ ᱤᱧ ᱴᱷᱮᱡ ᱫᱚ ᱵᱟᱹᱱᱩᱜᱼᱟ᱾ ᱢᱟᱹᱞᱤᱠ, ᱮᱢᱚᱜ ᱛᱮᱜᱮ ᱦᱩᱭᱩᱜ ᱛᱟᱢᱟ, ᱪᱮᱫᱟᱜ ᱥᱮ ᱤᱧ ᱫᱚ ᱯᱚᱭᱥᱟ ᱨᱮᱭᱟᱜ ᱡᱟᱹᱨᱩᱲ ᱯᱟᱲᱟᱣ ᱠᱟᱣᱫᱤᱧᱟ᱾ ᱟᱪᱪᱷᱟ, ᱴᱷᱤᱠ ᱜᱮᱭᱟ, ᱧᱮᱞ ᱞᱮᱜᱟᱭ ᱢᱮ᱾ ᱱᱚᱜᱼᱚᱭ ᱱᱤᱱᱟᱹᱜ ᱜᱮ ᱢᱮᱱᱟᱜᱼᱟ, ᱟᱨ ᱵᱤᱪ ᱨᱮᱫᱚ ᱟᱞᱚᱢ ᱠᱚᱭ ᱵᱟᱲᱟᱭᱤᱧᱟ᱾ ᱦᱮᱸ ᱫᱚ ᱪᱟᱞᱟᱜ ᱢᱮ, ᱦᱮᱸ᱾ ᱴᱷᱤᱠ ᱜᱮᱭᱟ ᱢᱟ᱾ ᱱᱤᱛ ᱠᱟᱛᱮ ᱨᱮᱱ ᱠᱟᱹᱢᱤ ᱠᱚᱦᱚᱸ ᱢᱟᱹᱦᱱᱟᱹ ᱟᱹᱣᱨᱤ ᱠᱩᱲᱟᱹᱜ ᱠᱷᱚᱡ ᱜᱮ ᱞᱟᱦᱟ ᱠᱷᱚᱡ ᱜᱮ ᱯᱟᱭᱥᱟ ᱠᱚ ᱠᱷᱚᱡᱚᱜ᱾ ᱡᱚᱦᱟᱨ, ᱡᱚᱦᱟᱨ᱾ ᱫᱩᱲᱩᱵ ᱢᱮ᱾ ᱟᱪᱪᱷᱟ ᱪᱟᱸᱫᱽᱱᱤ, ᱟᱨ ᱩᱱᱤ ᱥᱩᱱᱫᱽᱨᱤ ᱫᱚ ᱵᱟᱭ ᱦᱤᱡᱩᱜ ᱠᱟᱱ ᱫᱚ ᱠᱩᱲᱤ? ᱦᱮᱸ ᱥᱟᱨ, ᱦᱤᱡᱩᱜᱼᱟᱭ ᱦᱟᱸᱜ ᱥᱟᱨ᱾ ᱦᱤᱡᱩᱜᱼᱟᱭ ᱦᱟᱸᱜ, ᱟᱪᱪᱷᱟ ᱴᱷᱤᱠ ᱜᱮᱭᱟ᱾ ᱩᱱᱤ ᱦᱤᱡᱩᱜᱼᱟ ᱱᱟᱦᱟᱜ, ᱩᱱᱨᱮ ᱩᱱᱤ ᱫᱚ ᱟᱭᱟᱜ ᱮ ᱡᱚᱢᱟᱭ ᱛᱟᱭᱟ ᱱᱟᱦᱟᱜ᱾ ᱟᱫᱚ ᱱᱤᱛᱚᱜ ᱛᱮᱦᱮᱧ ᱠᱷᱚᱱ ᱫᱚ ᱟᱯᱮᱭᱟᱜ ᱞᱳᱱ ᱨᱮᱭᱟᱜ ᱯᱟᱦᱞᱟ ᱠᱤᱥᱛ ᱮᱦᱚᱵ ᱟᱠᱟᱱᱟ᱾ ᱟᱨ ᱟᱵᱮᱱ ᱫᱮᱱ ᱛᱚᱵᱮ 540 ᱴᱟᱠᱟ ᱠᱟᱛᱮ ᱫᱮᱱ ᱯᱚᱭᱥᱟ ᱡᱚᱢᱟᱭ᱾ ᱢᱟ, ᱯᱚᱭᱥᱟ ᱛᱷᱚᱲᱟ ᱧᱮᱞ ᱛᱟᱞᱟᱝ ᱢᱮ᱾ ᱢᱟ, ᱩᱥᱟᱹᱨᱟ ᱧᱮᱞ ᱛᱟᱞᱟᱝ ᱢᱮ, ᱟᱨᱦᱚᱸ ᱦᱟᱱᱟ ᱮᱴᱟᱜ ᱡᱟᱭᱜᱟ ᱪᱟᱞᱟᱜ ᱦᱩᱭᱩᱜ ᱛᱟᱞᱟᱝᱟ᱾ ᱦᱳᱭ ᱥᱟᱨ᱾ ᱟᱹᱰᱤ ᱜᱟᱱ ᱥᱚᱢᱚᱭ ᱦᱩᱭᱱᱟ, ᱱᱤᱛ ᱦᱟᱹᱵᱤᱡ ᱥᱩᱱᱫᱚᱨᱤ ᱵᱟᱭ ᱦᱤᱡᱩᱜ ᱠᱟᱱᱟ᱾ ᱦᱤᱡᱩᱜ ᱜᱮᱭᱟᱭ ᱛᱚ? ᱦᱮᱸ, ᱦᱤᱡᱩᱜ ᱜᱮᱭᱟᱭ᱾ ᱟᱪᱪᱷᱟ, ᱴᱷᱤᱠ ᱜᱮᱭᱟ᱾ ᱢᱟ, ᱫᱩᱲᱩᱵ ᱢᱮ, ᱫᱩᱲᱩᱵ ᱢᱮ᱾ ᱥᱩᱱᱫᱚᱨᱤ, ᱟᱹᱰᱤᱢ ᱵᱤᱞᱚᱢ ᱠᱮᱫ ᱫᱚ᱾ ᱥᱟᱨ, ᱚᱲᱟᱜ ᱨᱮ ᱠᱟᱹᱢᱤ ᱛᱟᱦᱮᱸᱜᱼᱟ, ᱚᱱᱟᱛᱤᱧ ᱵᱤᱞᱚᱢ ᱮᱱᱟ᱾ ᱚ, ᱟᱪᱪᱷᱟ, ᱴᱷᱤᱠ ᱜᱮᱭᱟ᱾ ᱛᱮᱦᱮᱧ ᱠᱷᱚᱱ ᱫᱚ ᱟᱯᱮᱭᱟᱜ ᱡᱟᱦᱟᱸ ᱞᱳᱱ ᱯᱮ ᱦᱟᱛᱟᱣ ᱟᱠᱟᱫ ᱛᱟᱦᱮᱸᱱ, ᱚᱱᱟ ᱯᱟᱹᱦᱤᱞ ᱠᱤᱥᱛ ᱡᱚᱢᱟ ᱮᱦᱚᱵᱚᱜ ᱠᱟᱱᱟ᱾ ᱟᱫᱚ ᱚᱱᱟ ᱠᱤᱥᱛ ᱫᱚ 540 ᱴᱟᱠᱟ ᱠᱟᱛᱮ ᱡᱚᱢᱟ ᱦᱩᱭᱩᱜ ᱠᱟᱱᱟ᱾ ᱟᱫᱚ ᱚᱱᱟ ᱯᱚᱭᱥᱟ ᱢᱟ ᱫᱮᱱ ᱡᱚᱢᱟᱭ ᱢᱮ ᱩᱥᱟᱹᱨᱟ, ᱟᱨ ᱟᱹᱞᱤᱧ ᱦᱚᱸ ᱱᱚᱰᱮ ᱠᱷᱚᱡ ᱞᱤᱧ ᱪᱟᱞᱟᱜᱼᱟ, ᱮᱴᱟᱜ ᱨᱮ ᱟᱨᱦᱚᱸ ᱱᱚᱝᱠᱟ ᱜᱮ ᱫᱩᱲᱩᱵ ᱢᱮᱱᱟᱜᱼᱟ᱾ ᱫᱤᱫᱤ, ᱟᱨ ᱯᱚᱭᱥᱟ ᱫᱚ 400 ᱜᱤᱧ ᱟᱹᱜᱩ ᱟᱠᱟᱫᱟ᱾ ᱟᱨ ᱫᱚ ᱛᱟᱭᱚᱢ ᱛᱮ ᱤᱧ ᱮᱢᱟ᱾ ᱟᱪᱪᱷᱟ, ᱴᱷᱤᱠ ᱜᱮ, ᱠᱩᱞᱤ ᱠᱮᱭᱟ᱾ ᱥᱟᱨ᱾ ᱦᱳᱭ᱾ ᱯᱚᱭᱥᱟ ᱢᱟ ᱠᱚᱢ ᱜᱮ᱾ ᱠᱚᱢ ᱜᱮᱛᱟᱭᱟ? ᱦᱮᱸ ᱥᱟᱨ᱾ ᱛᱚ ᱱᱚᱝᱠᱟ ᱫᱚ ᱪᱤᱠᱟ ᱦᱩᱭᱩᱜᱼᱟ? ᱱᱚᱝᱠᱟ ᱯᱚᱭᱥᱟ ᱫᱚ ᱯᱩᱨᱟᱹ ᱡᱚᱢᱟ ᱦᱩᱭᱩᱜ ᱛᱤᱧᱟ᱾ ᱛᱚ ᱠᱟᱹᱴᱤᱡ ᱞᱟᱝ ᱠᱩᱞᱤ ᱧᱚᱜ ᱜᱮᱭᱟ᱾ ᱦᱮᱸ᱾ ᱥᱩᱱᱫᱨᱤ, ᱟᱢ ᱦᱮᱡ ᱦᱚᱸ ᱵᱤᱞᱚᱢ ᱜᱮᱢ ᱦᱮᱡ ᱠᱟᱱᱟ ᱟᱨ ᱯᱚᱭᱥᱟ ᱦᱚᱸ ᱟᱹᱰᱤ ᱠᱚᱢ ᱜᱮᱛᱟᱢᱟ, ᱪᱤᱠᱟᱛᱮ? ᱱᱚᱝᱠᱟ ᱫᱚ ᱪᱤᱠᱟ ᱦᱩᱭᱩᱜᱼᱟ? ᱥᱟᱨ, ᱪᱮᱫ ᱤᱧ ᱞᱟᱹᱭᱟᱢᱟ, ᱵᱟᱹᱧ ᱡᱚᱜᱟᱲ ᱫᱟᱲᱮᱭᱟᱫᱟ᱾ ᱦᱤᱡᱩᱜ ᱠᱟᱱ ᱫᱩᱲᱩᱵ ᱨᱮᱫᱚ ᱱᱟᱦᱟᱜ ᱥᱟᱱᱟᱢ ᱡᱚᱜᱟᱲ ᱠᱟᱛᱮᱧ ᱮᱢᱟᱢ ᱜᱮ᱾ ᱱᱚᱝᱠᱟ ᱫᱚ ᱱᱚᱣᱟ ᱞᱳᱱ ᱨᱮᱫᱚ ᱵᱟᱝ ᱦᱩᱭᱩᱜ ᱛᱟᱦᱮᱸᱫ᱾ ᱟᱢ ᱫᱚ ᱞᱟᱜᱟᱣ ᱟᱢᱟ ᱡᱚᱛᱚ ᱯᱚᱭᱥᱟ ᱯᱩᱨᱟᱹᱯᱩᱨᱤ᱾ ᱟᱢᱟᱜ 540 ᱴᱟᱠᱟ ᱠᱟᱱᱟ, 540 ᱴᱟᱠᱟ ᱦᱟᱯᱛᱟ ᱨᱮ ᱞᱟᱜᱟᱣ ᱟᱢᱟ᱾ ᱟᱨ ᱛᱮᱦᱮᱧ ᱱᱚᱣᱟ ᱵᱟᱹᱠᱤ ᱠᱟᱱ ᱛᱟᱢᱟ, ᱚᱱᱟ ᱦᱚᱸ ᱱᱤᱛᱚᱜ ᱡᱚᱢᱟ ᱦᱩᱭᱩᱜ ᱛᱟᱢᱟ᱾ ᱥᱟᱨ, ᱦᱤᱡᱩᱜ ᱠᱟᱱ ᱫᱩᱲᱩᱵ ᱨᱮᱫᱚ ᱡᱚᱛᱚ ᱦᱚᱸᱧ ᱮᱢᱚᱜ ᱜᱮᱭᱟ᱾ ᱥᱩᱱᱫᱨᱤ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱟᱢ ᱫᱚ ᱱᱚᱣᱟ ᱞᱳᱱ ᱨᱮᱭᱟᱜ ᱡᱟᱦᱟᱸ ᱯᱚᱭᱥᱟ ᱠᱟᱱᱟ, ᱡᱟᱦᱟᱸ ᱠᱤᱥᱛ ᱛᱚᱞ ᱟᱠᱟᱱᱟ, ᱚᱱᱟ ᱫᱚ ᱛᱮᱦᱮᱧ ᱜᱮ ᱮᱢᱚᱜ ᱦᱩᱭᱩᱜ ᱛᱟᱢᱟ, ᱟᱨ ᱵᱟᱝᱠᱷᱟᱱ ᱫᱚ ᱵᱮᱥ ᱫᱚ ᱵᱟᱝ ᱦᱩᱭᱩᱜ ᱠᱟᱱᱟ᱾ ᱚᱱᱟᱛᱮ ᱟᱢ ᱛᱮᱦᱮᱧ ᱜᱮ ᱚᱱᱟ ᱛᱤᱱᱟᱹᱜ ᱵᱟᱝ ᱠᱩᱞᱟᱹᱜ ᱠᱟᱱ ᱛᱟᱢᱟ, ᱚᱱᱟ ᱯᱚᱭᱥᱟ ᱟᱹᱜᱩᱭ ᱢᱮ᱾ ᱤᱧ ᱱᱚᱣᱟ ᱠᱟᱛᱷᱟ ᱞᱟᱦᱟ ᱨᱮᱦᱚᱸᱧ ᱞᱟᱹᱭ ᱟᱠᱟᱫ ᱯᱮ ᱜᱮᱭᱟ ᱡᱮ ᱥᱟᱯᱛᱟ ᱥᱟᱯᱛᱟ ᱯᱚᱭᱥᱟ ᱡᱚᱢᱟ ᱦᱩᱭᱩᱜᱼᱟ᱾ ᱦᱮᱸ ᱥᱟᱨ, ᱞᱟᱹᱭ ᱢᱟᱢ ᱞᱟᱹᱭ ᱞᱮᱫ ᱜᱮ, ᱪᱤᱠᱟᱹᱭᱟᱹᱧ ᱮᱱᱛᱮ, ᱵᱟᱹᱧ ᱡᱚᱜᱟᱲ ᱫᱟᱲᱮᱭᱟᱫᱟ᱾ ᱥᱟᱨ, ᱦᱤᱡᱩᱜ ᱠᱟᱱ ᱫᱩᱲᱩᱵ ᱨᱮ ᱥᱟᱱᱟᱢ ᱯᱚᱭᱥᱟ ᱡᱚᱢᱟ ᱦᱩᱭᱩᱜᱼᱟ᱾ ᱱᱚᱝᱠᱟ ᱫᱚ ᱱᱚᱣᱟ ᱞᱳᱱ ᱨᱮᱫᱚ ᱵᱟᱝ ᱦᱩᱭᱩᱜ ᱠᱟᱱᱟ, ᱟᱢ ᱫᱚ ᱡᱚᱢᱟᱭ ᱛᱮᱜᱮ ᱦᱩᱭᱩᱜ ᱛᱟᱢᱟ ᱯᱩᱨᱟᱹᱯᱩᱨᱤ᱾ ᱟᱫᱚ ᱡᱩᱫᱤ ᱪᱟᱸᱫᱽᱱᱤ ᱟᱢᱮᱢ ᱢᱮᱱ ᱠᱮᱫ ᱠᱷᱟᱱ, ᱱᱤᱭᱟᱹ ᱡᱟᱢᱟᱭ ᱦᱤᱡᱩᱜ ᱠᱟᱱ ᱨᱮ ᱢᱤᱫ ᱫᱚᱢ ᱨᱮ ᱡᱚᱛᱚ ᱵᱟᱱᱟᱨ ᱥᱚᱯᱛᱟᱦ ᱨᱮᱭᱟᱜ ᱯᱚᱭᱥᱟ, ᱛᱚᱵᱮ ᱫᱚ ᱴᱷᱤᱠ ᱜᱮᱭᱟ᱾ ᱱᱩᱭᱟᱜ ᱯᱚᱭᱥᱟ ᱫᱚ ᱚᱯᱷᱤᱥ ᱨᱮᱫᱚ ᱵᱟᱝ ᱡᱚᱢᱟᱜ ᱛᱟᱭᱟ, ᱚᱱᱟ ᱯᱚᱭᱥᱟ ᱫᱚ ᱦᱟᱸᱜ ᱟᱹᱞᱤᱧ ᱴᱷᱮᱡ ᱜᱮ ᱛᱟᱦᱮᱱᱟ᱾ ᱦᱤᱡᱩᱜ ᱦᱟᱯᱛᱟ ᱨᱮ ᱩᱱᱤ ᱡᱚᱢᱟ ᱯᱩᱨᱟᱹᱣᱟᱭ ᱡᱚᱛᱚ, ᱩᱱᱨᱮ ᱢᱤᱫ ᱫᱚᱢ ᱨᱮ ᱡᱚᱢᱟᱜ ᱛᱟᱭᱟ᱾ ᱟᱨ ᱠᱩᱨᱩᱢᱩᱴᱩᱭᱟᱢ, ᱱᱚᱝᱠᱟ ᱫᱚ ᱟᱞᱚᱢ ᱵᱟᱹᱠᱤ ᱫᱚᱢ ᱫᱚᱦᱚᱭᱟ, ᱪᱮᱫᱟᱜ ᱥᱮ ᱚᱱᱠᱟ ᱫᱚ ᱵᱟᱝ ᱦᱩᱭᱩᱜ ᱠᱟᱱᱟ᱾ ᱚᱱᱟ ᱠᱚ ᱥᱟᱱᱟᱢ ᱱᱤᱭᱚᱢ ᱠᱟᱹᱱᱩᱱ ᱫᱚ ᱞᱟᱦᱟᱨᱮ ᱞᱟᱹᱭ ᱦᱚᱴᱚᱣᱟᱜ ᱯᱮᱜᱮ᱾ ᱟᱢ ᱫᱚ ᱥᱚᱯᱛᱟᱦ ᱨᱮ 540 ᱴᱟᱠᱟᱢ ᱟᱹᱜᱩᱭᱟ ᱟᱨᱮᱢ ᱡᱚᱢᱟᱭ ᱜᱮᱭᱟ, ᱟᱨ ᱵᱟᱝᱠᱷᱟᱱ ᱵᱮᱥ ᱫᱚ ᱵᱟᱝ ᱦᱩᱭᱩᱜᱼᱟ᱾ ᱴᱷᱤᱠ ᱜᱮᱭᱟ, ᱢᱟ ᱛᱚᱵᱮ ᱟᱹᱞᱤᱧ ᱞᱤᱧ ᱪᱟᱞᱟᱜ ᱠᱟᱱᱟ, ᱟᱨ ᱱᱚᱝᱠᱟ ᱜᱮ ᱥᱚᱯᱛᱟᱦ ᱨᱮ ᱫᱩᱲᱩᱵᱚᱜ ᱛᱟᱵᱚᱱ ᱯᱮ ᱟᱨ ᱯᱚᱭᱥᱟ ᱡᱚᱢᱟᱭ ᱛᱟᱵᱚᱱ ᱯᱮ᱾ ᱦᱳᱭ ᱥᱟᱨ᱾ ᱴᱷᱤᱠ ᱜᱮᱭᱟ, ᱢᱟᱞᱤᱧ ᱪᱟᱞᱟᱜ ᱠᱟᱱᱟ᱾ ᱠᱟᱹᱢᱤ ᱠᱚᱫᱚᱧ ᱪᱟᱵᱟ ᱠᱮᱫᱟ, ᱟᱫᱚ ᱚᱲᱟᱜ ᱛᱤᱧ ᱪᱟᱞᱟᱜ ᱠᱟᱱᱟ᱾ ᱦᱳᱭ, ᱛᱚᱵᱮ ᱪᱟᱞᱟᱜ ᱢᱮ᱾ ᱟᱨᱤᱧ ᱢᱮᱱᱮᱫ ᱛᱟᱦᱮᱱᱟ, ᱛᱤᱦᱤᱧ ᱫᱚ ᱥᱟᱢᱩᱦ ᱢᱤᱴᱤᱝ ᱠᱟᱱ ᱛᱟᱞᱮᱭᱟ, ᱟᱨ ᱯᱚᱭᱥᱟᱢ ᱮᱢ ᱠᱤᱧᱟ, ᱚᱸᱰᱮᱧ ᱡᱚᱢᱟ᱾ ᱟᱢ ᱢᱟ ᱩᱱ ᱦᱤᱞᱳᱜ ᱨᱮᱜᱮᱧ ᱢᱮᱛᱟᱜ ᱢᱮ ᱠᱤ ᱵᱤᱪ ᱨᱮᱫᱚ ᱯᱚᱭᱥᱟ ᱟᱞᱚᱢ ᱠᱚᱭᱤᱧᱟ, ᱟᱨᱦᱚᱸ ᱛᱮᱦᱮᱧᱮᱢ ᱯᱚᱭᱥᱟᱢ ᱠᱷᱚᱡᱚᱜ ᱠᱟᱱᱟ, ᱚᱠᱟᱨᱤᱧ ᱧᱟᱢᱟ? ᱵᱟᱝᱟ ᱢᱟᱹᱞᱤᱠ, ᱛᱤᱦᱤᱧ ᱫᱚ ᱮᱢᱚᱜ ᱫᱚ ᱦᱩᱭᱩᱜ ᱛᱟᱢ ᱜᱮᱭᱟ, ᱪᱮᱫᱟᱜ ᱥᱮ ᱚᱸᱰᱮ ᱤᱧ ᱡᱚᱢᱟᱭᱟ᱾ ᱵᱟᱝ, ᱵᱤᱪ ᱨᱮ ᱯᱚᱭᱥᱟ ᱵᱟᱢ ᱧᱟᱢᱟ ᱱᱤᱛ ᱫᱚ᱾ ᱵᱟᱝᱟ ᱢᱟᱹᱞᱤᱠ, ᱛᱤᱦᱤᱧ ᱫᱚ ᱟᱢ ᱯᱚᱭᱥᱟᱢ ᱤᱢᱟᱹᱧ ᱜᱮᱭᱟ᱾ ᱤᱧ ᱢᱮᱛᱟᱜ ᱢᱮᱭᱟ ᱥᱮ, ᱢᱮᱛᱟᱜ ᱢᱮᱭᱟ ᱥᱮ ᱵᱤᱪ ᱨᱮ ᱯᱚᱭᱥᱟ ᱵᱟᱹᱱᱩᱜᱼᱟ, ᱟᱨᱦᱚᱸᱢ ᱦᱮᱡ ᱠᱟᱱᱟ ᱯᱚᱭᱥᱟ ᱠᱚᱭ᱾ ᱩᱴᱷᱟᱹᱣ ᱢᱮ, ᱩᱴᱷᱟᱹᱣ ᱜᱚᱫᱚᱜ ᱢᱮ, ᱟᱨ ᱫᱚᱵᱟᱨᱟ ᱟᱞᱚᱢ ᱦᱮᱡ ᱦᱤᱡᱩᱜᱼᱟ ᱱᱚᱛᱮ ᱠᱟᱹᱢᱤ᱾ ᱱᱩᱠᱩ ᱠᱚ ᱯᱟᱨᱮᱥᱟᱱ ᱪᱟᱵᱟ ᱠᱟᱢᱟ᱾ ᱯᱚᱭᱥᱟ, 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 ᱫᱤᱱᱟᱹᱢ ᱦᱤᱞᱳᱜ ᱯᱚᱭᱥᱟ ᱠᱚ ᱠᱷᱚᱡᱚᱜᱼᱟ᱾ ᱪᱟᱞᱟᱣ ᱪᱚᱣᱟᱭ, ᱱᱚᱝᱠᱟᱱ ᱠᱟᱹᱢᱤ ᱠᱚ ᱟᱨᱦᱚᱸᱧ ᱧᱟᱢ ᱠᱚᱣᱟ ᱦᱟᱸᱜ ᱮᱴᱟᱜ ᱠᱚ᱾ ᱤᱧ ᱢᱟ ᱯᱚᱭᱥᱟ ᱦᱚᱸ ᱵᱟᱭ ᱮᱢᱟᱣᱫᱤᱧᱟ᱾ ᱟᱨ ᱢᱤᱴᱤᱝ ᱠᱟᱱ ᱛᱟᱞᱮᱭᱟ, ᱚᱸᱰᱮ ᱫᱚ ᱵᱟᱹᱧ ᱡᱚᱢᱟ ᱞᱮᱠᱷᱟᱱ ᱤᱧ ᱫᱚ ᱪᱮᱫ ᱠᱚ ᱢᱮᱛᱟᱣᱟᱹᱧᱟ? ᱪᱮᱫ ᱤᱧ ᱪᱤᱠᱟᱹᱭᱟ ᱱᱤᱛᱚᱜ ᱫᱚ? ᱡᱟᱦᱟᱱᱟᱜ ᱜᱮ ᱦᱩᱭᱩᱜ, ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱪᱮᱫ ᱪᱤᱠᱟᱹᱭᱮᱱᱟ? ᱦᱮᱸ? ᱪᱮᱫ ᱮᱢ ᱨᱟᱜ ᱫᱟ? ᱦᱮᱸ? ᱪᱤᱠᱟᱹᱢ ᱨᱟᱜ ᱫᱟ? ᱛᱷᱤᱨ ᱠᱚᱜ ᱢᱮ, ᱛᱷᱤᱨ ᱠᱚᱜ ᱢᱮ᱾ ᱮ, ᱪᱤᱠᱟᱹᱭᱮᱱᱟ? ᱪᱮᱫᱟᱜ ᱮᱢ ᱨᱟᱜ ᱫᱟ? ᱞᱟᱹᱭ ᱢᱮᱥᱮ᱾ ᱦᱮᱸ ᱜᱚ, ᱪᱮᱫ ᱤᱧ ᱞᱟᱹᱭ ᱟᱢᱟ? ᱛᱤᱦᱤᱧ ᱦᱚᱸ ᱠᱟᱹᱢᱤ ᱴᱷᱮᱡ ᱢᱟᱹᱞᱤᱠ ᱤᱧ ᱢᱮᱛᱟᱫᱮᱭᱟ ᱯᱚᱭᱥᱟ ᱤᱢᱟᱹᱧ ᱢᱮ, ᱵᱟᱭ ᱮᱢᱟᱫᱤᱧᱟ᱾ ᱟᱨ ᱛᱤᱦᱤᱧ ᱦᱚᱸ ᱥᱟᱢᱩᱦ ᱢᱤᱴᱤᱝ ᱨᱮᱫᱚ ᱪᱮᱫ ᱤᱧ ᱮᱢᱟ ᱤᱧ ᱫᱚ? ᱟᱪᱪᱷᱟ, ᱛᱷᱤᱨ ᱠᱚᱜ ᱢᱮ, ᱛᱷᱤᱨ ᱠᱚᱜ ᱢᱮ, ᱟᱞᱚᱢ ᱨᱟᱜ, ᱟᱞᱚᱢ ᱨᱟᱜ, ᱥᱳᱱᱟ, ᱴᱷᱤᱠᱚᱜᱼᱟ, ᱟᱞᱚᱢ ᱪᱤᱠᱟᱹᱜᱼᱟ᱾ ᱛᱷᱤᱨ ᱠᱚᱜ ᱢᱮ, ᱛᱷᱤᱨ ᱠᱚᱜ ᱢᱮ᱾ ᱛᱷᱤᱨ ᱢᱮ, ᱛᱷᱤᱨ ᱢᱮ᱾ ᱦᱮᱸᱫᱟ ᱜᱚ, ᱩᱱᱤ ᱥᱩᱱᱫᱽᱨᱤ ᱫᱚ ᱵᱟᱭ ᱦᱮᱡ ᱞᱮᱱ? ᱩᱱᱤ ᱫᱚ ᱛᱮᱦᱮᱧ ᱫᱚ ᱦᱮᱡ ᱦᱚᱸ ᱵᱟᱭ ᱦᱤᱡᱩᱜᱼᱟ, ᱯᱚᱭᱥᱟ ᱵᱟᱹᱱᱩᱜᱼᱟ ᱥᱮ ᱩᱱᱤ ᱴᱷᱮᱡ᱾ ᱡᱚᱦᱟᱨ, ᱡᱚᱦᱟᱨ᱾ ᱡᱚᱦᱟᱨ᱾ ᱟᱪᱪᱷᱟ, ᱫᱩᱲᱩᱵ ᱟᱹᱞᱤᱧ᱾ ᱟᱨ ᱩᱱᱤ ᱥᱩᱱᱫᱽᱨᱤ ᱫᱚ ᱪᱟᱸᱫᱽᱱᱤ ᱠᱩᱲᱤ ᱵᱟᱭ ᱦᱮᱡ ᱠᱟᱱ? ᱥᱟᱨ, ᱥᱩᱱᱫᱽᱨᱤ ᱫᱚ ᱵᱟᱭ ᱦᱤᱡᱩᱜᱼᱟ᱾ ᱵᱟᱭ ᱦᱤᱡᱩᱜᱼᱟ ᱢᱟᱱᱮ? ᱪᱮᱫᱟᱜ ᱵᱟᱭ ᱦᱤᱡᱩᱜᱼᱟ? ᱥᱟᱨ, ᱩᱱᱤ ᱫᱚ ᱯᱚᱭᱥᱟ ᱵᱟᱹᱱᱩᱜ ᱛᱟᱭᱟ, ᱚᱱᱟᱛᱮ ᱵᱟᱭ ᱦᱤᱡᱩᱜ ᱠᱟᱱᱟ ᱵᱚᱛᱚᱨ ᱛᱮ᱾ ᱪᱮᱫ ᱯᱚᱭᱥᱟ ᱵᱟᱹᱱᱩᱜ ᱛᱟᱭᱟ, ᱚᱱᱟᱛᱮ ᱵᱟᱭ ᱦᱤᱡᱩᱜᱼᱟ? ᱪᱟᱸᱫᱽᱱᱤ, ᱛᱚᱵᱮ ᱩᱱᱤ ᱚᱲᱟᱜ ᱫᱮᱞᱟ ᱵᱚᱱ ᱤᱫᱤ ᱵᱚᱱ ᱢᱮ᱾ ᱩᱱᱤᱭᱟᱜ ᱚᱲᱟᱜ ᱚᱠᱟᱨᱮ ᱦᱮᱱᱟᱜ ᱛᱟᱭᱟ? ᱫᱮᱞᱟ ᱵᱚᱱ᱾ ᱚᱲᱟᱜ ᱵᱚᱱ ᱪᱟᱞᱟᱜᱼᱟ, ᱫᱮᱞᱟ᱾ ᱵᱮᱨᱮᱫ ᱢᱮ, ᱫᱮᱞᱟ᱾ ᱫᱮᱞᱟ, ᱫᱮᱞᱟ ᱵᱚᱱ᱾ ᱫᱮᱞᱟ, ᱫᱮᱞᱟ, ᱟᱢ ᱦᱚᱸ ᱦᱤᱡᱩᱜ ᱢᱮ, ᱦᱤᱡᱩᱜ ᱢᱮ, ᱫᱮᱞᱟ᱾ ᱤᱧ ᱫᱚ ᱵᱟᱹᱧ ᱥᱮᱱᱚᱜᱼᱟ ᱩᱱᱠᱩ ᱥᱚᱸᱜᱮ ᱫᱚ, ᱤᱧ ᱦᱚᱸ ᱠᱚ ᱮᱜᱮᱨᱤᱧᱟ, ᱤᱧ ᱫᱚᱧ ᱫᱟᱹᱲ ᱡᱚᱝᱟᱜᱼᱟ ᱦᱟᱱᱛᱮ᱾ ᱥᱟᱨ, ᱥᱩᱱᱫᱽᱨᱤᱭᱟᱜ ᱚᱲᱟᱜ ᱱᱚᱣᱟ ᱠᱟᱱ ᱜᱮᱭᱟ᱾ ᱱᱚᱣᱟ ᱠᱟᱱ ᱜᱮᱭᱟ ᱵᱟᱝ? ᱦᱮᱸ ᱥᱟᱨ᱾ ᱨᱟᱢᱮᱥ, ᱢᱟᱥᱮ ᱦᱚᱦᱚᱭ ᱢᱮ᱾ ᱥᱩᱱᱫᱽᱨᱤ! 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 ᱫᱮᱠ ᱯᱮ! ᱚᱲᱟᱜ ᱨᱮ ᱦᱮᱱᱟᱜ ᱯᱮᱭᱟ ᱥᱮ ᱵᱟᱝ? ᱥᱟᱨ, ᱵᱟᱠᱚ ᱡᱷᱤᱡ ᱟᱠᱟᱱᱟ᱾ ᱚᱠᱚᱭ ᱠᱟᱱᱟ ᱠᱚ? ᱫᱮ, ᱧᱮᱞ ᱟᱸᱡᱚᱢ ᱢᱮᱥᱮ᱾ ᱮ ᱜᱚ, ᱱᱩᱠᱩ ᱫᱚ ᱩᱱᱠᱩ ᱜᱨᱩᱯ ᱨᱮᱞᱮ ᱫᱩᱲᱩᱵᱚᱜ ᱠᱟᱱ, ᱩᱱᱠᱩ ᱜᱮ ᱵᱟᱝ ᱫᱚᱠᱚ ᱦᱮᱡ ᱟᱠᱟᱱᱟ᱾ ᱪᱮᱫ ᱞᱟᱝ ᱪᱤᱠᱟᱹᱭᱟ ᱛᱚᱵᱮ? ᱟᱨ ᱛᱮᱦᱮᱧ ᱤᱧ ᱵᱟᱹᱧ ᱪᱟᱞᱟᱣ ᱞᱮᱱᱟ ᱥᱮ, ᱚᱱᱟ ᱛᱮᱜᱮ ᱠᱚ ᱦᱮᱡ ᱟᱠᱟᱱᱟ᱾ ᱪᱮᱫ ᱞᱟᱝ ᱪᱤᱠᱟᱹᱭᱟ ᱱᱤᱛᱚᱜ? ᱩᱱᱠᱩ ᱠᱚ ᱦᱮᱡ ᱮᱱᱟ᱾ ᱮ ᱜᱚ, ᱫᱮᱞᱟ ᱠᱷᱟᱡ ᱞᱟᱝ ᱫᱟᱹᱲᱟ᱾ ᱵᱟᱠᱚ ᱡᱷᱤᱡ ᱫᱟ᱾ ᱵᱟᱠᱚ ᱡᱷᱤᱡ ᱫᱟ, ᱥᱟᱨ᱾ ᱴᱷᱮᱞᱟᱣ ᱡᱷᱤᱡ ᱢᱮ ᱟᱨ ᱥᱟᱵ ᱠᱟᱛᱮ ᱫᱮᱞᱟ ᱩᱱᱤ ᱟᱹᱜᱩᱭᱮ ᱦᱩᱭᱩᱜᱼᱟ᱾ ᱫᱮᱞᱟ᱾ ᱥᱩᱱᱫᱽᱨᱤ, ᱛᱮᱦᱮᱧ ᱫᱚ ᱪᱮᱫᱟᱜ ᱵᱟᱢ ᱪᱟᱞᱟᱣ ᱞᱮᱱᱟ ᱜᱨᱩᱯ ᱢᱤᱴᱤᱝ ᱨᱮ? ᱫᱤᱫᱤ, ᱛᱮᱦᱮᱧ ᱫᱚ ᱵᱟᱹᱧ ᱪᱟᱞᱟᱣ ᱫᱟᱲᱮᱭᱟᱫᱟ᱾ ᱵᱟᱢ ᱪᱟᱞᱟᱣ ᱫᱟᱲᱮᱭᱟᱫᱟ? ᱟᱢ ᱞᱳᱱ ᱦᱟᱛᱟᱣ ᱞᱟᱦᱟᱨᱤᱧ ᱢᱮᱛᱟᱜ ᱢᱮ ᱛᱟᱦᱮᱱᱟ, ᱵᱮᱥ ᱛᱤᱧ ᱵᱩᱡᱷᱟᱹᱣ ᱞᱮᱫ ᱢᱮᱭᱟ ᱡᱮ ᱱᱚᱣᱟ ᱞᱳᱱ ᱯᱚᱭᱥᱟ ᱫᱚ ᱨᱩᱣᱟᱹᱲ ᱛᱮᱜᱮ ᱦᱩᱭᱩᱜᱼᱟ, ᱟᱨ ᱥᱚᱯᱛᱟᱦ ᱥᱚᱯᱛᱟᱦ ᱚᱱᱟ ᱯᱚᱭᱥᱟ ᱫᱚ ᱡᱚᱢᱟ ᱦᱩᱭᱩᱜ ᱛᱟᱢᱟ᱾ ᱞᱟᱦᱟ ᱫᱷᱟᱣ ᱦᱚᱸ ᱵᱟᱢ ᱡᱚᱢᱟ ᱯᱩᱨᱟᱹᱣ ᱞᱮᱫᱟ, ᱞᱟᱦᱟ ᱥᱚᱯᱛᱟᱦ ᱦᱚᱸ, ᱟᱨ ᱱᱤᱭᱟᱹ ᱫᱷᱟᱣ ᱫᱚ ᱵᱟᱢ ᱪᱟᱞᱟᱣ ᱞᱮᱱᱟ᱾ ᱟᱢ ᱪᱮᱫ ᱮᱢ ᱢᱚᱱᱮ ᱠᱮᱫᱟ? ᱞᱳᱱ ᱯᱚᱭᱥᱟ ᱫᱚ ᱟᱢ ᱵᱟᱵᱟᱣᱟᱜ ᱥᱚᱢᱯᱚᱛᱤᱢ ᱵᱮᱱᱟᱣ ᱠᱮᱫᱟ ᱥᱮ ᱪᱮᱫ? ᱟᱢ ᱫᱚ ᱡᱟᱦᱟᱸ ᱞᱮᱠᱟ ᱛᱮᱜᱮ ᱱᱚᱣᱟ ᱯᱚᱭᱥᱟ ᱡᱚᱢᱟ ᱦᱩᱭᱩᱜ ᱛᱟᱢᱟ, ᱟᱨ ᱵᱟᱢ ᱡᱚᱢᱟ ᱨᱩᱣᱟᱹᱲ ᱫᱟᱲᱮᱭᱟᱜ ᱠᱷᱟᱱ ᱟᱢ ᱱᱤᱛ ᱜᱮ ᱱᱚᱰᱮ ᱠᱷᱚᱱ ᱞᱮ ᱚᱨ ᱤᱫᱤ ᱢᱮᱭᱟ ᱟᱨ ᱚᱱᱟ ᱚᱯᱷᱤᱥ ᱨᱮ ᱠᱟᱹᱢᱤ ᱠᱟᱛᱮ ᱞᱮ ᱟᱹᱥᱩᱞ ᱦᱚᱪᱚ ᱢᱮᱭᱟ᱾ ᱵᱟᱝᱟ ᱥᱟᱨ, ᱤᱧ ᱡᱟᱢᱟᱭ ᱜᱮᱭᱟᱭ᱾ ᱡᱟᱢᱟᱭᱟᱢ ᱵᱟᱝ, ᱱᱤᱛᱚᱜ ᱡᱟᱢᱟᱭ ᱢᱮ, ᱱᱤᱛᱚᱜ᱾ ᱥᱟᱨ, ᱢᱮᱱᱠᱷᱟᱱ ᱤᱧ ᱫᱚ ᱛᱷᱚᱲᱟ ᱠᱟᱹᱴᱤᱡ ᱚᱠᱛᱚ ᱤᱢᱟᱹᱧ ᱯᱮ᱾ ᱪᱮᱫ ᱚᱠᱛᱚ ᱦᱚᱸ ᱵᱟᱢ ᱧᱟᱢᱟ ᱱᱤᱛᱚᱜ ᱫᱚ᱾ ᱨᱟᱢᱮᱥ, ᱥᱟᱵᱮ ᱢᱮ ᱱᱩᱭ, ᱫᱮᱞᱟ ᱵᱚᱱ ᱤᱫᱤᱭᱮᱭᱟ᱾ ᱵᱟᱝᱟ ᱥᱟᱨ, ᱵᱟᱝᱟ ᱥᱟᱨ, ᱵᱟᱝᱟ ᱥᱟᱨ, ᱵᱟᱝᱟ ᱥᱟᱨ᱾ ᱫᱮᱞᱟ, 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 ᱪᱟᱞᱟᱜ ᱢᱮ᱾ ᱮᱭ, ᱟᱢ, ᱡᱟᱣ᱾ ᱡᱚᱦᱟᱨ ᱜᱮ, ᱤᱧ ᱜᱮ ᱢᱟᱹᱥᱤᱫᱟ, ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱛᱮᱦᱮᱧ ᱢᱤᱫᱴᱮᱱ ᱥᱚᱨᱴ ᱯᱷᱤᱞᱢ ᱞᱮ ᱥᱩᱴᱤᱝ ᱯᱩᱨᱟᱹᱣ ᱠᱮᱫᱟ, ᱟᱨ ᱚᱱᱟ ᱥᱚᱨᱴ ᱯᱷᱤᱞᱢ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱢᱩᱦ ᱞᱳᱱ᱾ ᱟᱫᱚ ᱥᱟᱢᱩᱦ ᱞᱳᱱ ᱵᱟᱠᱷᱨᱟ ᱛᱮ ᱱᱚᱣᱟ ᱯᱷᱤᱞᱢ ᱨᱮᱫᱚ ᱯᱩᱨᱟᱹ ᱵᱤᱵᱚᱨᱚᱱ ᱢᱮᱱᱟᱜᱼᱟ᱾ ᱥᱟᱢᱩᱦ ᱞᱳᱱ ᱚᱠᱚᱭ ᱞᱟᱹᱜᱤᱫ ᱠᱟᱱᱟ, ᱥᱟᱢᱩᱦ ᱞᱳᱱ ᱚᱠᱚᱭ ᱠᱚ ᱦᱟᱛᱟᱣ ᱫᱟᱲᱮᱭᱟᱜᱼᱟ, ᱟᱨ ᱚᱱᱟ ᱦᱟᱛᱟᱣ ᱠᱟᱛᱮ ᱪᱮᱫ ᱞᱮᱠᱟ ᱯᱚᱨᱤᱥᱛᱷᱤᱛᱤ ᱦᱩᱭᱩᱜ ᱠᱟᱱᱟ, ᱚᱱᱟ ᱠᱚ ᱵᱟᱠᱷᱨᱟ ᱛᱮᱜᱮ ᱞᱮ ᱵᱮᱱᱟᱣ ᱠᱟᱫᱟ᱾ ᱟᱫᱚ ᱱᱚᱣᱟ ᱵᱷᱤᱰᱤᱭᱳ ᱟᱯᱮ ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱥᱟᱢᱩᱦ ᱞᱳᱱ ᱫᱚ ᱢᱚᱡᱽ ᱦᱚᱲ ᱞᱟᱹᱜᱤᱫ ᱫᱚ ᱢᱚᱡᱽ ᱜᱮᱭᱟ, ᱟᱨ ᱵᱟᱝᱠᱷᱟᱡ ᱨᱮᱸᱜᱮᱡ ᱱᱟᱪᱟᱨ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱚᱱᱟ ᱤᱭᱟᱹᱛᱮ ᱱᱚᱣᱟ ᱡᱟᱹᱨᱩᱲ ᱯᱮ ᱧᱮᱞ ᱛᱟᱵᱚᱱᱟ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ᱾ ᱟᱨ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱵᱟᱰᱟᱭ ᱦᱚᱪᱚ ᱞᱮᱭᱟ᱾ ᱟᱫᱚ ᱛᱟᱺᱜᱤ ᱛᱟᱲᱟᱜ ᱨᱮ ᱛᱟᱦᱮᱱ ᱯᱮ, ᱟᱹᱰᱤ ᱩᱥᱟᱹᱨᱟ ᱜᱮ ᱱᱟᱦᱟᱜ ᱱᱚᱣᱟ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱱᱚᱣᱟ ᱵᱷᱤᱰᱤᱭᱳ ᱟᱯᱞᱳᱰᱚᱜ ᱛᱟᱵᱚᱱᱟ᱾ ᱢᱟ ᱛᱚᱵᱮ ᱥᱟᱱᱟᱢ ᱠᱚ ᱟᱨᱦᱚᱸ ᱢᱩᱪᱟᱹᱫ ᱨᱮ ᱡᱚᱦᱟᱨ᱾